ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱢᱩ ᱴᱨᱟᱵᱷᱮᱞ ᱴᱤᱢᱟᱜ ᱪᱤᱴᱷᱤ ᱥᱟᱠᱟᱢ ᱢᱟᱨᱮᱭᱮᱱᱟ, ᱞᱚᱵᱚ ᱦᱟᱸᱥᱫᱟᱭ ᱚᱠᱟᱭᱮᱱᱟ? ᱥᱟᱹᱨᱤᱜᱮ ᱱᱤᱛᱚᱜ ᱟᱹᱰᱤ ᱢᱟᱨᱟᱝ ᱠᱩᱠᱞᱤ ᱛᱤᱸᱜᱩ ᱟᱠᱟᱱᱟ᱾ ᱚᱱᱟ ᱪᱤᱴᱷᱤ ᱛᱮᱦᱮᱧ ᱥᱚᱫᱚᱨ ᱠᱟᱛᱮ ᱱᱩᱱᱟᱹᱝ ᱴᱟᱭᱤᱢ ᱢᱟᱲᱟᱝ ᱥᱮᱱ ᱞᱟᱦᱟ ᱪᱟᱞᱟᱜ ᱠᱟᱱᱟ, ᱠᱤᱱᱛᱩ ᱞᱚᱵᱚ ᱦᱟᱸᱥᱫᱟ ᱫᱚᱭ ᱚᱠᱟᱭᱮᱱᱟ? ᱩᱱᱤᱭᱟᱜ ᱟᱛᱟ ᱯᱟᱛᱟ ᱪᱮᱫᱟᱜ ᱵᱟᱝ ᱧᱟᱢᱚᱜ ᱠᱟᱱᱟ? ᱠᱤ ᱛᱚᱵᱮ ᱚᱱᱟ ᱢᱟᱲᱟᱝ ᱨᱮ ᱱᱩᱠᱩ ᱯᱟᱵᱽᱞᱤᱠ ᱠᱚ ᱮᱲᱮ ᱵᱮᱱᱟᱣ ᱦᱚᱪᱚ ᱞᱟᱹᱜᱤᱫ ᱥᱮ ᱯᱟᱵᱽᱞᱤᱠ ᱠᱚ ᱮᱴᱟᱜ ᱥᱮᱱ ᱢᱚᱦᱰᱟ ᱞᱟᱹᱜᱤᱫ ᱱᱤᱛᱚᱜ ᱡᱟ ᱯᱷᱳᱴᱳ ᱠᱚ ᱥᱮ ᱵᱷᱤᱰᱤᱭᱳ ᱠᱚ ᱵᱷᱟᱭᱨᱟᱞᱚᱜ ᱠᱟᱱᱟ, ᱟᱨᱦᱚᱸ ᱱᱟᱣᱟ ᱢᱤᱫᱴᱟᱝ ᱫᱩᱞᱟᱹᱲᱤᱭᱟᱹ ᱥᱟᱶ ᱥᱚᱞᱚᱢᱤ ᱢᱩᱨᱢᱩᱣᱟᱜ, ᱛᱚᱵᱮ ᱠᱤ ᱢᱤᱫᱴᱟᱝ ᱤᱢᱮᱡᱽ ᱡᱮᱦᱮᱛᱩ ᱢᱤᱫᱴᱟᱝ ᱰᱟᱣᱩᱱ ᱟᱠᱟᱱ ᱛᱟᱭᱟ, ᱚᱱᱟ ᱱᱟᱥᱮᱱᱟᱜ ᱤᱢᱮᱡᱽ ᱡᱟᱛᱮ ᱢᱟᱨᱟᱝᱚᱜ ᱛᱟᱭ ᱢᱟ, ᱡᱟᱹᱛᱤ ᱤᱫᱤ ᱠᱟᱛᱮ ᱥᱮ ᱫᱤᱥᱚᱢ ᱤᱫᱤ ᱠᱟᱛᱮ ᱥᱮ ᱟᱨᱦᱚᱸ ᱡᱮ ᱤᱧ ᱢᱟ ᱵᱟᱨᱭᱟ ᱵᱟᱹᱦᱩ ᱛᱤᱧ, ᱟᱨᱦᱚᱸ ᱫᱩᱞᱟᱹᱲᱤᱭᱟᱹ ᱛᱤᱧ, ᱚᱱᱟ ᱥᱟᱶᱛᱮ ᱥᱚᱞᱚᱢᱤ ᱦᱚᱸ ᱵᱟᱭ ᱠᱚᱢᱟ, ᱩᱱᱤ ᱦᱚᱸ ᱧᱮᱞᱮ ᱯᱮ, ᱩᱱᱤ ᱨᱮᱱ ᱦᱚᱸ ᱟᱹᱰᱤᱜᱟᱱ ᱫᱩᱞᱟᱹᱲᱤᱭᱟᱹ ᱢᱮᱱᱟᱜ ᱠᱚᱣᱟ᱾ ᱮᱱᱠᱷᱟᱱ ᱱᱤᱛᱚᱜ ᱪᱮᱫᱟᱜ ᱱᱚᱣᱟ ᱨᱟᱠᱟᱵ ᱠᱟᱱᱟ ᱱᱚᱣᱟ ᱠᱟᱛᱷᱟ? ᱩᱱᱫᱤᱱ ᱫᱚ ᱚᱠᱟᱨᱮ ᱛᱟᱦᱮᱸ ᱠᱟᱱᱟᱭ ᱞᱚᱵᱚ ᱦᱟᱸᱥᱫᱟ? ᱟᱵᱚ ᱡᱩᱫᱤ ᱵᱚᱱ ᱢᱮᱱ ᱫᱟᱲᱮᱭᱟᱜ ᱠᱟᱱᱟ, ᱟᱡ ᱵᱟᱹᱦᱩ ᱱᱩᱱᱫᱤᱱ ᱚᱠᱟᱨᱮ ᱛᱟᱦᱮᱸ ᱠᱟᱱᱟᱭ? ᱱᱚᱣᱟ ᱠᱩᱠᱞᱤ ᱦᱚᱸ ᱦᱤᱡᱩᱜ ᱠᱟᱱᱟ, ᱱᱩᱭ ᱠᱩᱲᱤᱭᱟᱜ ᱱᱩᱱᱟᱹᱝ ᱫᱩᱞᱟᱹᱲᱤᱭᱟᱹ ᱠᱚᱣᱟᱜ ᱠᱟᱛᱷᱟ ᱩᱱᱫᱤᱱ ᱞᱚᱵᱚ ᱦᱟᱸᱥᱫᱟ ᱪᱮᱫᱟᱜ ᱮ ᱩᱠᱩ ᱟᱠᱟᱫᱼᱟ ᱛᱚᱵᱮ? ᱛᱚᱵᱮ ᱠᱷᱟᱱ ᱠᱤ ᱵᱟᱱᱟ ᱦᱚᱲ ᱜᱮᱠᱤᱱ ᱥᱚᱢᱟᱱ ᱜᱮᱭᱟ? ᱟᱨ ᱨᱤᱥᱮᱱᱴ ᱨᱮ ᱡᱮᱦᱮᱛᱩ ᱞᱚᱵᱚ ᱦᱟᱸᱥᱫᱟ ᱟᱡ ᱥᱟᱞᱟᱜ ᱨᱤᱞᱮᱥᱚᱱ ᱨᱮ ᱢᱮᱱᱟᱭᱟ, ᱮᱱᱠᱷᱟᱱ ᱩᱫᱩᱜ ᱠᱟᱹᱴᱩᱵ ᱫᱚ ᱟᱡ ᱥᱮᱱ ᱜᱮ ᱩᱫᱩᱜᱚᱜ ᱠᱟᱱᱟ᱾ ᱮᱱᱠᱷᱟᱱ ᱱᱚᱰᱮ ᱠᱷᱚᱱ ᱟᱡ ᱪᱮᱫ ᱞᱮᱠᱟᱨᱮ ᱮᱴᱟᱜ ᱥᱮᱱ ᱫᱤᱥᱟᱹᱭ ᱩᱫᱩᱜ ᱫᱟᱲᱮᱭᱟᱜᱼᱟ, ᱱᱚᱣᱟ ᱢᱤᱫᱴᱟᱝ ᱟᱹᱰᱤ ᱢᱟᱨᱟᱝ ᱠᱩᱠᱞᱤ ᱛᱤᱸᱜᱩᱱ ᱠᱟᱱᱟ᱾ ᱚᱱᱮ ᱵᱟᱠᱚ ᱢᱮᱱᱟ, ᱦᱚᱲᱟᱜ ᱡᱚᱠᱷᱚᱱ ᱠᱷᱟᱨᱟᱯ ᱥᱚᱢᱚᱭ ᱪᱟᱞᱟᱜᱼᱟ ᱥᱮ, ᱩᱱ ᱥᱚᱢᱚᱭ ᱫᱚ ᱡᱮᱛᱮᱭᱟᱜ ᱜᱮ ᱠᱷᱟᱨᱟᱯᱚᱜᱼᱟ᱾ ᱢᱟᱱᱮ ᱡᱟᱦᱟᱸ ᱛᱤᱱᱟᱹᱜ ᱜᱮ ᱪᱮᱥᱴᱟᱭ ᱨᱮᱦᱚᱸ ᱡᱮ ᱤᱧ ᱫᱚ ᱫᱩᱥᱤ ᱫᱚᱧ ᱵᱟᱝ ᱠᱟᱱᱟ ᱥᱮ ᱤᱧ ᱫᱚ ᱱᱚᱣᱟ ᱵᱷᱤᱛᱤᱨ ᱨᱮ ᱤᱱᱵᱷᱚᱞᱵᱷ ᱵᱟᱹᱱᱩᱜ ᱤᱧᱟ, ᱮᱱᱠᱷᱟᱱ ᱚᱱᱟ ᱫᱚ ᱩᱱᱟᱹᱝ ᱥᱚᱦᱚᱡᱽ ᱡᱤᱱᱤᱥ ᱫᱚ ᱵᱟᱝ ᱠᱟᱱᱟ᱾ ᱥᱟᱹᱨᱤᱜᱮ ᱡᱩᱫᱤ ᱟᱢ ᱱᱚᱣᱟ ᱵᱷᱤᱛᱤᱨ ᱨᱮ ᱤᱱᱵᱷᱚᱞᱵᱷ ᱵᱟᱹᱱᱩᱜ ᱢᱮᱭᱟ, ᱮᱱᱠᱷᱟᱱ ᱱᱤᱛ ᱦᱟᱹᱵᱤᱡ ᱪᱮᱫᱟᱜ ᱩᱠᱩᱨᱮ ᱢᱮᱱᱟᱢᱟ? ᱪᱮᱫ ᱠᱷᱟᱹᱛᱤᱨ? ᱡᱟᱦᱟᱸᱭ ᱟᱡ ᱟᱭᱳᱣᱟᱜ ᱵᱷᱤᱰᱤᱭᱳ, ᱵᱷᱟᱸᱰᱟᱱ ᱵᱷᱤᱰᱤᱭᱳ ᱟᱡ ᱥᱟᱱᱟᱢ ᱫᱤᱥᱚᱢ ᱦᱚᱲᱮ ᱧᱮᱞ ᱦᱚᱪᱚ ᱫᱟᱲᱮᱭᱟᱠᱚᱣᱟ, ᱮᱱᱠᱷᱟᱱ ᱱᱩᱭ ᱢᱟ ᱟᱡᱤᱡ ᱫᱩᱞᱟᱹᱲᱤᱭᱟᱹ ᱠᱟᱱᱟᱭ ᱥᱮ ᱞᱟᱵᱷᱟᱨ ᱠᱟᱱᱟᱭ, ᱮᱱᱠᱷᱟᱱ ᱱᱩᱭ ᱜᱚᱡ ᱨᱮ ᱟᱡ ᱱᱩᱱᱟᱹᱝ ᱪᱮᱫ ᱮ ᱫᱩᱠ ᱠᱟᱱᱟ ᱡᱮ ᱵᱤᱪᱷᱱᱟᱹ ᱠᱷᱚᱱ ᱵᱟᱭ ᱵᱮᱨᱮᱫ ᱫᱟᱲᱮᱭᱟᱜ ᱠᱟᱱᱟ? ᱚᱠᱟ ᱞᱮᱠᱟᱭ ᱫᱩᱠ ᱮᱱᱛᱮ ᱛᱮᱦᱮᱧ ᱱᱤᱛᱚᱜ ᱱᱩᱭ ᱱᱚᱣᱟ ᱥᱟᱢᱱᱟ ᱛᱮ ᱵᱟᱭ ᱦᱮᱡ ᱫᱟᱲᱮᱭᱟᱜ ᱠᱟᱱᱟ? ᱛᱚᱵᱮ ᱠᱤ ᱟᱡᱟᱜ ᱢᱚᱱᱮ ᱨᱮ ᱫᱷᱟᱫᱚᱥ ᱥᱮ ᱵᱚᱛᱚᱨ ᱵᱚᱞᱚ ᱟᱠᱟᱱᱟ ᱡᱮ ᱥᱟᱱᱟᱢ ᱦᱚᱲ ᱤᱧᱟᱹᱜ ᱱᱚᱣᱟ ᱠᱟᱞᱟ ᱠᱟᱨᱛᱩᱛ ᱠᱚ ᱵᱟᱲᱟᱭ ᱧᱟᱢ ᱠᱮᱜᱼᱟ, ᱱᱚᱰᱮ ᱠᱷᱚᱱ ᱪᱮᱫ ᱞᱮᱠᱟᱨᱤᱧ ᱩᱫᱽᱫᱷᱟᱨᱚᱜᱼᱟ? ᱤᱧ ᱱᱩᱱ ᱢᱟᱨᱟᱝ ᱯᱟᱵᱽᱞᱤᱥᱤᱴᱤᱧ ᱵᱮᱱᱟᱣ ᱞᱮᱱᱟ, ᱮᱱᱠᱷᱟᱱ ᱱᱤᱛᱚᱜ ᱤᱧᱟᱹᱜ ᱱᱚᱣᱟ ᱡᱟᱦᱟᱸ ᱯᱟᱵᱽᱞᱤᱥᱤᱴᱤ, ᱡᱚᱛᱚ ᱢᱤᱫ ᱫᱤᱱ ᱨᱮ ᱡᱚᱛᱚ ᱫᱷᱩᱲᱤ ᱨᱮ ᱢᱮᱥᱟ ᱪᱟᱵᱟᱭᱮᱱᱟ᱾ ᱱᱤᱛᱚᱜ ᱤᱧᱟᱹᱜ ᱠᱮᱨᱤᱭᱟᱨ ᱪᱮᱫ ᱪᱤᱠᱟᱹᱜᱼᱟ, ᱪᱮᱫ ᱞᱮᱠᱟ ᱥᱮᱱᱤᱧ ᱢᱟᱲᱟᱝᱟ, ᱪᱮᱫ ᱞᱮᱠᱟᱨᱮ ᱱᱚᱣᱟ ᱨᱮᱱᱟᱜ ᱤᱧ ᱥᱟᱢᱱᱟᱭᱟ? ᱟᱹᱰᱤᱜᱟᱱ ᱢᱤᱫᱴᱟᱝ ᱠᱚᱥᱪᱟᱱ ᱛᱤᱸᱜᱩᱱ ᱠᱟᱱᱟ᱾ ᱟᱨ ᱡᱩᱫᱤ ᱥᱟᱹᱨᱤᱜᱮ ᱩᱱᱤ ᱠᱩᱲᱤ ᱨᱮᱱ ᱞᱟᱵᱷᱟᱨ ᱠᱚ ᱛᱟᱦᱮᱸ ᱠᱟᱱᱟ ᱥᱮ ᱢᱟᱲᱟᱝ ᱨᱮ ᱡᱟᱶᱟᱭ ᱠᱚᱠᱚ ᱛᱟᱦᱮᱸ ᱠᱟᱱᱟ, ᱟᱢ ᱦᱚᱸᱛᱚ ᱵᱟᱨᱭᱟ ᱵᱟᱨᱭᱟ ᱵᱟᱹᱦᱩ ᱛᱟᱢ, ᱟᱨᱦᱚᱸ ᱛᱚ ᱟᱹᱰᱤᱜᱟᱱ ᱞᱟᱵᱷᱟᱨ ᱛᱟᱢ, ᱟᱹᱰᱤᱜᱟᱱ ᱵᱷᱤᱰᱤᱭᱳ ᱨᱮᱢ ᱞᱟᱹᱭ ᱠᱟᱜᱼᱟ, "ᱢᱩᱡᱷᱥᱮ ᱥᱟᱫᱤ ᱠᱟᱨᱳᱜᱤ?" ᱱᱚᱝᱠᱟ ᱦᱚᱸᱛᱚᱢ ᱢᱮᱱ ᱠᱟᱜᱼᱟ᱾ ᱛᱤᱱᱟᱹᱝ ᱠᱩᱲᱤ ᱥᱟᱶ ᱦᱟᱯᱲᱩᱵ ᱠᱟᱛᱮᱢ ᱯᱷᱳᱴᱳ ᱟᱠᱟᱱᱛᱮ ᱥᱳᱥᱟᱞ ᱢᱤᱰᱤᱭᱟ ᱨᱮᱢ ᱟᱯᱞᱳᱰ ᱠᱟᱜᱼᱟ᱾ ᱮᱱᱠᱷᱟᱱ ᱠᱩᱠᱞᱤ ᱢᱟ ᱛᱤᱸᱜᱩᱱ ᱠᱟᱱᱟ᱾ ᱱᱚᱰᱮ ᱠᱷᱚᱱ ᱟᱹᱰᱤ ᱢᱟᱨᱟᱝ ᱥᱤᱠᱷᱱᱟᱹᱛ ᱢᱤᱫᱴᱟᱝ ᱧᱟᱢᱚᱜ ᱠᱟᱱᱟ ᱡᱮ ᱥᱳᱥᱟᱞ ᱢᱤᱰᱤᱭᱟ ᱨᱮ ᱡᱟᱦᱟᱸ ᱫᱩᱯᱞᱟᱹᱲ, ᱯᱷᱮᱥᱵᱩᱠ, ᱦᱳᱣᱟᱴᱥᱮᱯ ᱥᱮ ᱤᱱᱥᱴᱟᱜᱨᱟᱢ ᱨᱮᱱᱟᱜ ᱫᱩᱞᱟᱹᱲ, ᱛᱮᱦᱮᱧ ᱡᱩᱫᱤ ᱚᱲᱟᱜ ᱦᱚᱲ ᱠᱷᱚᱱ ᱩᱠᱩᱨᱮ ᱥᱮ ᱪᱩᱠᱩᱨᱮᱢ ᱫᱚᱦᱚᱭᱟ, ᱮᱱᱠᱷᱟᱱ ᱫᱚ ᱚᱱᱟ ᱨᱮᱱᱟᱜ ᱯᱚᱨᱤᱱᱚᱛᱤ ᱛᱮᱦᱮᱧ ᱱᱚᱜᱼᱚ ᱱᱚᱝᱠᱟ ᱦᱩᱭᱩᱜ ᱠᱟᱱᱟ᱾ ᱚᱱᱮ ᱛᱮᱠᱚ ᱢᱮᱱ, ᱠᱩᱲᱤ ᱦᱚᱯᱚᱱ ᱡᱟᱦᱟᱸᱭ ᱨᱟᱜ ᱦᱚᱪᱚ ᱟᱠᱟᱫ ᱠᱚᱣᱟᱭ, ᱩᱱᱤᱭᱟᱜ ᱡᱚᱛᱚ ᱠᱷᱚᱱ ᱡᱚᱛᱚ ᱥᱚᱨᱵᱚᱱᱟᱥ ᱪᱟᱵᱟ ᱟᱠᱟᱱ ᱛᱟᱭᱟ᱾ ᱴᱷᱤᱠ ᱛᱚᱵᱮ ᱠᱤ ᱚᱱᱟ ᱡᱟᱭᱜᱟ ᱨᱮ ᱥᱮᱴᱮᱨ ᱠᱟᱱᱟ ᱞᱚᱵᱚ ᱦᱟᱸᱥᱫᱟ? ᱠᱩᱠᱞᱤ ᱛᱤᱸᱜᱩᱱ ᱠᱟᱱᱟ, ᱪᱮᱫᱟᱜ ᱛᱮᱦᱮᱧ ᱵᱟᱭ ᱥᱚᱫᱚᱨ ᱫᱟᱲᱮᱭᱟᱜ ᱠᱟᱱᱟ? ᱪᱮᱫ ᱠᱷᱟᱹᱛᱤᱨ? ᱠᱟᱨᱚᱱ ᱫᱚ ᱪᱮᱫ ᱠᱟᱱᱟ? ᱥᱟᱹᱨᱤᱜᱮ ᱠᱤ ᱟᱡᱟᱜ ᱦᱚᱲᱢᱚ ᱵᱮᱥ ᱵᱟᱹᱱᱩᱜ ᱛᱟᱭᱟ? ᱥᱮ ᱥᱟᱹᱨᱤᱜᱮ ᱠᱤ ᱟᱡᱟᱜ ᱱᱚᱣᱟ ᱯᱤᱪᱷᱚᱱ ᱨᱮ ᱵᱚᱛᱚᱨ ᱥᱮ ᱫᱷᱟᱫᱚᱥ ᱮ ᱠᱟᱹᱢᱤᱭᱮᱫᱼᱟ? ᱥᱟᱢᱱᱟ ᱛᱤᱧ ᱦᱮᱡ ᱞᱮᱱᱠᱷᱟᱱ ᱢᱤᱰᱤᱭᱟ ᱥᱟᱞᱟᱜ ᱡᱚᱵᱟᱵ, ᱢᱤᱰᱤᱭᱟ ᱦᱟᱜ ᱥᱟᱱᱟᱢ ᱠᱚᱥᱪᱟᱱ ᱨᱮᱱᱟᱜ ᱮᱱᱥᱟᱨ ᱤᱧ ᱮᱢ ᱫᱟᱲᱮᱭᱟᱜᱼᱟ ᱛᱚ? ᱪᱮᱫ ᱦᱩᱭᱩᱜ ᱛᱤᱧᱟᱹ ᱤᱧᱟᱹᱜ? ᱪᱮᱫ ᱤᱧ ᱪᱤᱠᱟᱹ ᱦᱩᱭᱩᱜ ᱛᱤᱧᱟᱹ? ᱢᱟ ᱞᱟᱹᱭᱟᱹᱧ ᱯᱮ, ᱟᱡ ᱨᱮᱱ ᱡᱟᱦᱟᱸᱭ ᱴᱤᱢ ᱠᱚ ᱢᱮᱱᱟᱜ ᱠᱚᱣᱟ ᱩᱱᱠᱩ ᱴᱷᱮᱱ, ᱟᱨᱮ ᱱᱤᱭᱟᱹ ᱯᱚᱨᱮ ᱪᱮᱫ ᱵᱚᱱ ᱪᱤᱠᱟᱹ ᱞᱮᱠᱷᱟᱱ ᱪᱮᱫ ᱞᱮᱠᱟᱛᱮ ᱱᱟᱥᱮᱱᱟᱜ ᱤᱢᱮᱡᱽ ᱤᱧᱟᱹᱜ ᱨᱟᱠᱟᱵ ᱧᱚᱜᱚᱜᱼᱟ, ᱛᱟᱨᱯᱚᱨᱮᱧ ᱚᱰᱚᱠᱚᱜᱼᱟ, ᱛᱟᱨᱯᱚᱨᱮ ᱚᱱᱟ ᱦᱤᱥᱟᱹᱵ ᱯᱞᱟᱱᱤᱝ ᱦᱤᱥᱟᱹᱵ ᱵᱚᱱ ᱠᱟᱹᱢᱤᱭᱟ᱾ ᱮᱱᱠᱷᱟᱱ ᱱᱤᱛᱚᱜ ᱡᱟᱦᱟᱸ ᱵᱟᱰᱟᱭᱚᱜ ᱠᱟᱱᱟ, ᱡᱟᱦᱟᱸ ᱛᱤᱱᱟᱹᱝ ᱮᱱᱛᱷᱮᱱ ᱮᱵᱷᱤᱰᱮᱱᱥ ᱠᱚ ᱦᱤᱡᱩᱜ ᱠᱟᱱᱟ, ᱡᱟᱦᱟᱸ ᱛᱤᱱᱟᱹᱝ ᱱᱚᱣᱟ ᱛᱚᱛᱛᱷᱚ ᱠᱚ ᱥᱟᱢᱱᱟ ᱛᱮ ᱦᱮᱡ ᱟᱠᱟᱱᱟ, ᱱᱚᱰᱮ ᱠᱷᱚᱱ ᱵᱟᱰᱟᱭᱚᱜ ᱠᱟᱱᱟ ᱡᱮ ᱞᱚᱵᱚ ᱦᱟᱸᱥᱫᱟ ᱫᱚ ᱟᱹᱰᱤ ᱜᱟᱱ ᱠᱚᱥᱪᱟᱱ ᱨᱮᱱᱟᱜ ᱥᱟᱢᱱᱟ ᱦᱩᱭᱟᱭᱟ᱾ ᱥᱟᱹᱨᱤ ᱠᱤ ᱱᱩᱠᱤᱱ ᱵᱟᱱᱟᱨ ᱵᱟᱹᱦᱩ, ᱡᱟᱦᱟᱸ ᱵᱟᱨᱭᱟ ᱵᱟᱹᱦᱩ ᱨᱮᱱᱟᱜ ᱠᱟᱛᱷᱟ ᱦᱩᱭᱩᱜ ᱠᱟᱱᱟ, ᱥᱟᱹᱨᱤ ᱜᱮ ᱠᱤ ᱵᱟᱯᱞᱟ ᱞᱮᱱᱟᱭ? ᱟᱨ ᱡᱩᱫᱤ ᱵᱟᱯᱞᱟ ᱞᱮᱱ ᱜᱮᱭᱟᱭ, ᱚᱱᱟ ᱢᱟᱯᱮ ᱧᱮᱞ ᱟᱠᱟᱫ ᱜᱮᱭᱟ, ᱢᱟᱹᱡᱷᱤ ᱦᱟᱲᱟᱢ ᱠᱚ, ᱱᱟᱹᱭᱦᱟᱹᱨ ᱨᱮᱱ ᱠᱚ ᱡᱚᱛᱚ ᱜᱮᱠᱚ ᱢᱮᱱᱮᱫ ᱜᱮᱭᱟ᱾ ᱮᱱᱠᱷᱟᱱ ᱟᱠᱚ ᱚᱲᱟᱜ ᱦᱚᱲ ᱪᱮᱫᱟᱜ ᱠᱚ ᱩᱠᱩᱭᱮᱫᱼᱟ? ᱪᱮᱫ ᱠᱷᱟᱹᱛᱤᱨ ᱠᱚ ᱩᱠᱩᱭᱮᱫᱼᱟ? ᱟᱡᱤᱡ ᱟᱡ ᱫᱟᱹᱭ ᱟᱨ ᱟᱡ ᱵᱚᱠᱚᱛ ᱠᱚᱲᱟ ᱪᱮᱫ ᱠᱷᱟᱹᱛᱤᱨ ᱠᱤᱱ ᱩᱠᱩᱭᱮᱫᱼᱟ? ᱛᱮᱦᱮᱧ ᱱᱚᱣᱟ ᱩᱠᱩ ᱨᱮᱱᱟᱜ ᱠᱟᱨᱚᱱ ᱪᱮᱫ ᱠᱟᱱᱟ? ᱱᱚᱰᱮ ᱠᱷᱚᱱ ᱜᱮᱵᱚᱱ ᱵᱟᱲᱟᱭ ᱫᱟᱲᱮᱭᱟᱜ ᱠᱟᱱᱟ ᱱᱚᱣᱟ ᱵᱷᱤᱛᱤᱨ ᱨᱮ ᱛᱤᱱᱟᱹᱝ ᱨᱚᱦᱚᱥᱥᱚ ᱢᱮᱱᱟᱜᱼᱟ᱾ ᱟᱨ ᱱᱚᱣᱟ ᱯᱷᱳᱴᱳ ᱡᱟᱦᱟᱸ ᱵᱷᱟᱭᱨᱟᱞᱚᱜ ᱠᱟᱱᱟ, ᱟᱹᱰᱤ ᱢᱟᱨᱮ ᱯᱷᱳᱴᱳ ᱠᱟᱱᱟ, ᱢᱟᱨᱮ ᱫᱩᱞᱟᱹᱲᱤᱭᱟᱹ ᱠᱟᱱ ᱛᱟᱭ᱾ ᱢᱟᱨᱮ ᱫᱩᱞᱟᱹᱲᱤᱭᱟᱹ ᱦᱟᱜ ᱠᱟᱛᱷᱟ ᱱᱤᱛᱚᱜ ᱱᱚᱰᱮ ᱨᱟᱠᱟᱵ ᱠᱟᱛᱮ ᱞᱚᱵᱚ ᱦᱟᱸᱥᱫᱟ ᱠᱤ ᱵᱟᱧᱪᱟᱣ ᱨᱮᱱᱟᱜ ᱮ ᱪᱮᱥᱴᱟᱭᱮᱫᱼᱟ? ᱚᱱᱟ ᱛᱮᱜᱮ ᱵᱟᱨ ᱵᱟᱨ ᱟᱨᱦᱚᱸᱧ ᱢᱮᱱᱟ, ᱪᱤᱴᱷᱤ ᱥᱟᱠᱟᱢ ᱢᱟᱨᱮᱭᱮᱱᱟ, ᱞᱚᱵᱚ ᱦᱟᱸᱥᱫᱟᱭ ᱚᱠᱟᱭᱮᱱᱟ? ᱚᱠᱟ ᱜᱚᱸᱜᱚᱨ ᱵᱷᱤᱛᱤᱨ ᱨᱮ ᱩᱠᱩ ᱠᱟᱛᱮ ᱢᱮᱱᱟᱭᱟ, ᱛᱤᱥ ᱮ ᱥᱚᱫᱚᱨᱚᱜᱼᱟ ᱟᱨ ᱱᱚᱣᱟ ᱨᱮᱱᱟᱜ ᱠᱩᱠᱞᱤ ᱨᱮᱱᱟᱜ ᱛᱮᱞᱟ ᱠᱚᱭ ᱥᱟᱢᱱᱟᱭᱟ ᱟᱨ ᱪᱮᱫ ᱞᱮᱠᱟᱛᱮ ᱱᱚᱣᱟ ᱨᱮᱱᱟᱜ ᱡᱚᱵᱟᱵ ᱮ ᱮᱢᱟ, ᱥᱟᱱᱟᱢ ᱠᱚᱜᱮ ᱛᱟᱺᱜᱤ ᱨᱮ ᱢᱮᱱᱟᱜ ᱵᱚᱱᱟ᱾ ᱢᱟ ᱮᱱᱠᱷᱟᱱ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱥᱟᱱᱟᱢ ᱠᱚᱜᱮ ᱡᱚᱦᱟᱨ᱾